ᱵᱷᱟᱨᱚᱛ ᱨᱮ ᱥᱟᱯᱲᱟᱣ ᱟᱠᱟᱱ G20 ᱨᱮ ᱥᱮᱴᱮᱨ ᱮᱱᱟ ᱠᱚ 12 ᱜᱚᱴᱟᱝ ᱫᱤᱥᱚᱢ ᱨᱮᱱ ᱟᱭᱢᱟ ᱮᱠᱥᱯᱟᱨᱴ᱾ ᱟᱨ ᱵᱷᱟᱨᱚᱛ ᱨᱮ ᱱᱚᱝᱠᱟᱱ ᱢᱤᱫ ᱤᱠᱳᱱᱚᱢᱤ ᱠᱚᱨᱤᱰᱳᱨ ᱥᱮᱴᱮᱨ ᱮᱱᱟ, ᱡᱟᱦᱟᱸ ᱫᱚ ᱫᱟᱨᱟᱭ ᱠᱟᱱ 100 ᱥᱮᱨᱢᱟ ᱢᱩᱫᱽᱨᱮ ᱵᱷᱟᱨᱚᱛ ᱨᱮᱱᱟᱜ ᱢᱤᱫ ᱱᱟᱣᱟ ᱥᱚᱱᱮᱨ ᱠᱷᱟᱧᱪᱟ ᱵᱮᱱᱟᱣ ᱨᱮ ᱥᱚᱦᱟᱭᱚᱛᱟ ᱠᱚᱣᱟ᱾ ᱱᱚᱣᱟ ᱠᱟᱛᱷᱟ ᱫᱚ ᱠᱷᱟᱹᱞᱤ ᱫᱚ ᱵᱟᱝ ᱠᱟᱱᱟ᱾ ᱫᱩᱲᱩᱵ ᱟᱠᱟᱱ ᱠᱚ ᱮᱠᱥᱯᱟᱨᱴ ᱛᱟᱭᱚᱢ ᱨᱮ ᱚᱞ ᱢᱮᱱᱟᱜᱼᱟ, ᱢᱤᱫᱴᱮᱱ ᱫᱷᱟᱹᱨᱛᱤ, ᱢᱤᱫᱴᱮᱱ ᱜᱷᱟᱨᱚᱸᱡᱽ ᱟᱨ ᱢᱤᱫᱴᱮᱱ ᱵᱷᱚᱵᱤᱥᱥᱚᱛ᱾ ᱟᱨ ᱱᱚᱣᱟ ᱡᱟᱦᱟᱸ ᱤᱠᱳᱱᱚᱢᱤ ᱠᱚᱨᱤᱰᱳᱨ ᱨᱮᱱᱟᱜ ᱜᱟᱞᱢᱟᱨᱟᱣ ᱦᱩᱭᱩᱜ ᱠᱟᱱᱟ, ᱟᱨ ᱱᱚᱣᱟ ᱨᱮᱫᱚ ᱞᱤᱰ ᱫᱟᱭ ᱟᱢᱮᱨᱤᱠᱟ᱾ ᱡᱳ ᱵᱟᱭᱰᱮᱱ ᱤᱠᱳᱱᱚᱢᱤ ᱠᱚᱨᱤᱰᱳᱨ ᱨᱮᱱᱟᱜ ᱢᱮᱢᱳᱨᱮᱱᱰᱟᱢ ᱰᱚᱠᱩᱢᱮᱱᱴ ᱨᱮ ᱡᱟᱦᱟᱸᱭ ᱥᱟᱭᱤᱱ ᱟᱠᱟᱫᱟ, ᱚᱱᱟᱨᱮ ᱥᱟᱯᱷᱟ ᱛᱮᱭ ᱞᱟᱹᱭ ᱟᱠᱟᱫᱟ ᱡᱮ 12 ᱜᱚᱴᱟᱝ ᱫᱤᱥᱚᱢ ᱨᱮᱱ ᱮᱠᱥᱯᱟᱨᱴ ᱠᱚ ᱢᱤᱫᱴᱮᱱ ᱪᱟᱛᱚᱢ ᱞᱟᱛᱟᱨ ᱨᱮ ᱫᱩᱲᱩᱵ ᱠᱟᱛᱮ ᱜᱟᱯᱟᱞ ᱢᱟᱨᱟᱣ ᱢᱟᱵᱚᱱ᱾ ᱵᱷᱟᱨᱚᱛ ᱠᱷᱚᱱ ᱠᱳᱱᱳ ᱢᱟᱞ ᱡᱩᱫᱤ ᱤᱭᱩᱨᱳᱯ ᱥᱮ ᱥᱳᱣᱫᱤ ᱟᱨᱚᱵ ᱤᱫᱤ ᱞᱟᱹᱜᱤᱫ ᱛᱮ ᱜᱟᱹᱦᱤᱨ ᱫᱟᱜ ᱛᱟᱞᱟᱛᱮ ᱤᱫᱤ ᱨᱮᱱᱟᱜ ᱢᱤᱫᱴᱮᱱ ᱥᱟᱹᱦᱤ ᱤᱥᱩ ᱞᱟᱜᱟᱜᱼᱟ᱾ ᱟᱨ ᱱᱚᱣᱟ ᱤᱥᱩ ᱨᱮᱫᱚ 20 ᱜᱚᱴᱟᱝ ᱫᱤᱥᱚᱢ ᱨᱮᱱ ᱮᱠᱥᱯᱟᱨᱴ ᱢᱤᱫᱴᱮᱱ ᱪᱟᱛᱚᱢ ᱞᱟᱛᱟᱨ ᱨᱮ ᱫᱩᱲᱩᱵ ᱠᱟᱛᱮ ᱱᱚᱣᱟ ᱥᱚᱦᱚᱢᱚᱛᱤ ᱮᱢ ᱠᱟᱛᱮ ᱠᱚ ᱥᱟᱞᱟ ᱜᱚᱴᱟᱭ ᱢᱟ᱾ ᱟᱨ ᱡᱟᱦᱟᱱ ᱢᱟᱞ ᱜᱮ ᱫᱟᱜ ᱛᱟᱞᱟᱛᱮ ᱤᱫᱤ ᱚᱠᱛᱮ ᱡᱟᱦᱟᱸ ᱛᱤᱱᱟᱹᱜ ᱫᱤᱥᱚᱢ ᱜᱮ ᱥᱟᱢᱟᱝ ᱨᱮ ᱯᱟᱲᱟᱜᱼᱟ, ᱚᱱᱟ ᱫᱤᱥᱚᱢ ᱠᱚ ᱥᱚᱦᱚᱢᱚᱛᱤ ᱠᱚ ᱮᱢ ᱢᱟ ᱟᱨ ᱱᱚᱣᱟ ᱠᱟᱹᱢᱤ ᱞᱚᱜᱚᱱ ᱫᱷᱟᱨᱟᱛᱮ ᱮᱦᱚᱵ ᱢᱟ᱾ ᱠᱟᱛᱷᱟ ᱢᱟ ᱥᱟᱹᱨᱤᱭᱮᱱ, ᱢᱮᱱᱠᱷᱟᱱ ᱵᱷᱟᱨᱚᱛ ᱨᱮᱱᱟᱜ ᱱᱚᱣᱟ ᱨᱮ ᱪᱮᱫ ᱯᱷᱟᱭᱫᱟ ᱦᱩᱭᱩᱜᱼᱟ? ᱯᱷᱚᱥᱤᱞ ᱯᱷᱤᱭᱩᱞ ᱨᱮᱱᱟᱜ ᱚᱠᱛᱚ ᱫᱚ ᱢᱩᱪᱟᱹᱫ ᱟᱠᱟᱱᱟ, ᱱᱤᱛᱚᱜ ᱮᱦᱚᱵ ᱟᱠᱟᱱᱟ ᱜᱨᱤᱱ ᱮᱱᱟᱨᱡᱤ ᱨᱮᱱᱟᱜ, ᱟᱨ ᱱᱚᱣᱟ ᱜᱨᱤᱱ ᱮᱱᱟᱨᱡᱤ ᱫᱟᱨᱟᱭᱛᱮ ᱟᱹᱰᱤ ᱢᱟᱨᱟᱝ ᱫᱟᱣ ᱮ ᱦᱟᱛᱟᱣ ᱫᱟᱲᱮᱭᱟᱜᱼᱟ᱾ ᱱᱤᱛᱚᱜ ᱥᱳᱣᱫᱤ ᱟᱨᱚᱵ ᱟᱭᱟᱜ ᱥᱩᱱᱩᱢ ᱛᱟᱞᱟᱛᱮ ᱚᱠᱛᱚ ᱦᱚᱸ ᱢᱩᱪᱟᱹᱫ ᱨᱮᱱᱟᱜ ᱮ ᱨᱤᱠᱟᱹ ᱟᱠᱟᱫᱟ᱾ ᱟᱨ ᱱᱚᱣᱟ ᱵᱷᱟᱨᱚᱛ ᱨᱮᱱᱟᱜ ᱠᱨᱤᱥᱤ ᱯᱨᱚᱫᱷᱟᱱ ᱫᱮᱥ ᱠᱷᱟᱹᱛᱤᱨ ᱛᱮ ᱦᱟᱭᱰᱨᱳᱡᱮᱱ ᱯᱷᱤᱭᱩᱞ ᱵᱮᱱᱟᱣ ᱨᱮᱱᱟᱜ ᱟᱹᱰᱤ ᱢᱟᱨᱟᱝ ᱫᱟᱣ ᱢᱮᱱᱟᱜᱼᱟ᱾ ᱟᱨ ᱠᱨᱤᱥᱤ ᱯᱨᱚᱫᱷᱟᱱ ᱛᱟᱞᱟ ᱛᱮᱜᱮ ᱦᱟᱭᱰᱨᱳᱡᱮᱱ ᱯᱷᱤᱭᱩᱞ ᱵᱮᱱᱟᱣ ᱫᱟᱲᱮᱭᱟᱜᱼᱟ᱾ ᱟᱨ ᱱᱚᱣᱟ ᱵᱮᱱᱟᱣ ᱠᱟᱛᱮ, ᱛᱮᱭᱟᱨ ᱨᱟᱠᱟᱵ ᱠᱟᱛᱮ ᱨᱚᱯᱛᱟᱱᱤ ᱫᱟᱲᱮᱭᱟᱜᱼᱟ᱾ ᱨᱚᱯᱛᱟᱱᱤ ᱠᱟᱛᱮ ᱫᱟᱨᱟᱭ ᱠᱟᱱ ᱚᱠᱛᱚ ᱨᱮ ᱯᱷᱤᱭᱩᱞ ᱞᱮᱠᱟᱛᱮᱢ ᱵᱮᱵᱚᱦᱟᱨ ᱫᱟᱲᱮᱭᱟᱜᱼᱟ᱾ ᱱᱚᱣᱟ ᱫᱚ ᱢᱤᱫ ᱮᱠᱥᱯᱟᱨᱴ ᱠᱚᱣᱟᱜ, ᱪᱟᱛᱚᱢ ᱞᱟᱛᱟᱨ ᱫᱩᱲᱩᱵ ᱟᱠᱟᱱ ᱮᱠᱥᱯᱟᱨᱴ ᱠᱚᱣᱟᱜ ᱠᱟᱛᱷᱟ ᱠᱟᱱᱟ᱾ ᱢᱮᱱᱠᱷᱟᱱ ᱥᱳᱣᱫᱤ ᱟᱨᱚᱵ ᱫᱚ ᱢᱤᱫᱴᱮᱱ ᱢᱚᱨᱩᱵᱷᱩᱢᱤ ᱮᱞᱟᱠᱟ ᱠᱟᱱᱟ, ᱟᱨ ᱱᱚᱣᱟ ᱢᱚᱨᱩᱵᱷᱩᱢᱤ ᱮᱞᱟᱠᱟ ᱨᱮ ᱪᱟᱸᱫᱳᱣᱟᱜ ᱮᱱᱟᱨᱡᱤ ᱠᱮᱯᱪᱟᱨ ᱠᱟᱛᱮ, ᱟᱨ ᱱᱚᱣᱟ ᱠᱮᱯᱪᱟᱨ ᱠᱟᱛᱮ ᱵᱷᱟᱨᱚᱛ ᱨᱮ ᱟᱨ ᱵᱷᱟᱨᱚᱛ ᱠᱷᱚᱱ ᱤᱭᱩᱨᱳᱯ ᱨᱮᱦᱚᱸ ᱴᱨᱟᱱᱥᱯᱳᱨᱴ ᱜᱟᱱᱚᱜᱼᱟ᱾ ᱟᱨ ᱵᱷᱟᱨᱚᱛ ᱨᱮ ᱵᱮᱱᱟᱣᱟᱜ ᱠᱟᱱ ᱡᱟᱦᱟᱱᱟᱜ ᱡᱤᱱᱤᱥ ᱯᱚᱛᱨᱚ ᱜᱮ ᱤᱭᱩᱨᱳᱯ ᱟᱨ ᱥᱳᱣᱫᱤ ᱟᱨᱚᱵ ᱦᱚᱸ ᱴᱨᱟᱱᱥᱯᱳᱨᱴ ᱠᱟᱛᱮ ᱱᱚᱣᱟ ᱟᱹᱰᱤ ᱢᱟᱨᱟᱝ ᱵᱟᱡᱟᱨ ᱵᱮᱱᱟᱣᱟ᱾ ᱟᱨ ᱱᱚᱛᱮ ᱤᱭᱩᱨᱳᱯ ᱫᱚ 27ᱴᱤ ᱫᱤᱥᱚᱢ ᱨᱮᱱ ᱢᱤᱫᱴᱮᱱ ᱦᱟᱲᱟᱢ ᱤᱭᱩᱱᱤᱭᱚᱱ ᱵᱮᱱᱟᱣ ᱛᱮ ᱪᱟᱞᱟᱜ ᱠᱟᱱᱟ᱾ ᱵᱷᱟᱨᱚᱛ ᱠᱷᱚᱱ ᱡᱟᱦᱟᱱᱟᱜ ᱢᱟᱞ ᱜᱮ ᱛᱮᱭᱟᱨᱚᱜᱼᱟ, ᱚᱱᱟ ᱤᱭᱩᱨᱳᱯ ᱛᱮ ᱟᱨ ᱥᱳᱣᱫᱤ ᱟᱨᱚᱵ ᱛᱮᱦᱚᱸᱭ ᱮᱠᱥᱯᱳᱨᱴ ᱫᱟᱲᱮᱭᱟᱜᱼᱟ, ᱟᱨ ᱥᱳᱣᱫᱤ ᱟᱨᱚᱵ ᱠᱷᱚᱱ ᱤᱭᱩᱨᱳᱯ ᱠᱷᱚᱱ ᱦᱚᱸ ᱢᱟᱞᱮ ᱤᱢᱯᱳᱨᱴ ᱫᱟᱲᱮᱭᱟᱜᱼᱟ᱾ ᱤᱱᱟᱹ ᱛᱟᱞᱟᱛᱮ ᱥᱳᱣᱫᱤ ᱟᱨᱚᱵ ᱟᱨ ᱤᱭᱩᱨᱳᱯ ᱫᱚ ᱵᱷᱟᱨᱚᱛ ᱚᱱᱟ ᱵᱮᱵᱽᱥᱟ ᱵᱟণᱤᱡᱽᱡᱚ ᱛᱟᱞᱟᱛᱮ ᱟᱹᱰᱤ ᱴᱟᱨᱜᱮᱴ ᱠᱟᱱᱟ᱾ ᱟᱨ ᱤᱭᱩᱨᱳᱯ ᱨᱮᱦᱚᱸ ᱱᱚᱛᱮ ᱠᱟᱹᱢᱤᱭᱟᱹ ᱠᱚ ᱦᱚᱸ ᱠᱚ ᱟᱹᱰᱤ ᱠᱚᱢ ᱜᱮᱭᱟ᱾ ᱱᱚᱣᱟ ᱛᱟᱞᱟᱛᱮ ᱟᱹᱰᱤ ᱢᱟᱨᱟᱝ ᱠᱟᱹᱢᱤᱭᱟᱹ ᱵᱟᱡᱟᱨ ᱨᱮᱱᱟᱜ ᱵᱮᱵᱽᱥᱟ ᱵᱮᱱᱟᱣ ᱨᱟᱠᱟᱵᱚᱜᱼᱟ᱾ ᱱᱚᱣᱟ ᱛᱟᱞᱟᱨᱮ ᱨᱟᱥᱤᱭᱟ ᱟᱨ ᱤᱨᱟᱱ ᱠᱤᱱ ᱵᱟᱭᱯᱟᱥ ᱩᱛᱟᱹᱨᱚᱜᱼᱟ᱾ USA ᱱᱚᱣᱟ ᱜᱮ ᱠᱷᱚᱡᱽ ᱠᱟᱱ ᱛᱟᱦᱮᱱᱟ, ᱵᱷᱟᱨᱚᱛ ᱥᱟᱶᱛᱮ ᱨᱟᱥᱤᱭᱟ ᱥᱮ ᱤᱨᱟᱱ ᱨᱮᱱᱟᱜ ᱠᱳᱱᱳ ᱥᱚᱢᱯᱚᱨᱠᱚ ᱵᱟᱝ ᱛᱟᱦᱮᱱ ᱢᱟ ᱟᱨ ᱚᱱᱟ ᱨᱟᱹᱯᱩᱫᱚᱜ ᱢᱟ ᱵᱟᱹᱭ ᱵᱟᱹᱭ ᱛᱮ᱾ ᱱᱚᱣᱟ ᱛᱟᱞᱟᱛᱮ ᱱᱚᱣᱟ ᱜᱮ ᱠᱷᱚᱡᱽ ᱠᱟᱱ ᱛᱟᱦᱮᱱᱟ᱾ ᱱᱤᱭᱟᱹ ᱛᱟᱞᱟᱨᱮ ᱯᱟᱥᱮ ᱨᱮᱠᱤᱱ ᱛᱟᱦᱮᱸᱭᱮᱱᱟ ᱪᱤᱱ᱾ ᱪᱤᱱ ᱨᱮᱱᱟᱜ ᱡᱟᱦᱟᱸ ᱜᱚᱴᱟ ᱫᱤᱥᱚᱢᱮ ᱠᱚᱱᱴᱨᱳᱞᱮᱫ ᱠᱚ ᱛᱟᱦᱮᱱᱟ, ᱱᱚᱣᱟ ᱠᱚᱱᱴᱨᱳᱞ ᱨᱮᱱᱟᱜ ᱠᱷᱚᱢᱚᱛᱟ ᱵᱟᱹᱭ ᱵᱟᱹᱭ ᱛᱮ ᱠᱚᱢ ᱪᱟᱞᱟᱜ ᱛᱟᱭᱟ᱾ ᱟᱨ ᱱᱚᱣᱟ ᱛᱟᱞᱟᱛᱮ ᱥᱚᱢᱯᱚᱨᱠᱚ ᱟᱹᱰᱤ ᱵᱟᱹᱲᱛᱤ ᱞᱟᱦᱟ ᱤᱫᱤᱜᱼᱟ᱾ ᱵᱷᱟᱨᱚᱛ ᱨᱮᱱᱟᱜ ᱯᱷᱟᱭᱫᱟ ᱦᱚᱸ ᱟᱹᱰᱤ ᱟᱹᱰᱤ ᱥᱩᱵᱤᱫᱷᱟ ᱦᱩᱭᱩᱜᱼᱟ, ᱡᱟᱦᱟᱸ ᱫᱚ USA ᱪᱟᱞᱟᱣ ᱫᱚᱨᱠᱟᱨ ᱞᱮᱱᱠᱷᱟᱱ USA ᱰᱟᱦᱟᱨ ᱦᱚᱸ ᱟᱹᱰᱤ ᱥᱩᱵᱤᱫᱷᱟ ᱦᱩᱭᱩᱜ ᱫᱟᱲᱮᱭᱟᱜᱼᱟ᱾ ᱥᱟᱹᱨᱤ ᱠᱟᱛᱷᱟ ᱫᱚ ᱱᱚᱣᱟ ᱠᱟᱱᱟ, ᱪᱟᱭᱱᱟ ᱨᱮᱱᱟᱜ ᱡᱚᱛᱚ ᱠᱷᱚᱱ ᱢᱟᱨᱟᱝ ᱵᱟᱡᱟᱨ ᱫᱚ ᱪᱮᱫ ᱠᱟᱱᱟ? ᱤᱭᱩᱨᱳᱯ ᱛᱟᱦᱮᱸ ᱠᱟᱱᱟ᱾ ᱟᱨ ᱪᱟᱭᱱᱟ ᱨᱮᱱᱟᱜ ᱡᱚᱛᱚ ᱠᱷᱚᱱ ᱢᱟᱨᱟᱝ ᱵᱟᱡᱟᱨ ᱫᱚ ᱠᱟᱱᱟ ᱟᱯᱷᱨᱤᱠᱟ ᱛᱟᱦᱮᱸ ᱠᱟᱱᱟ᱾ ᱟᱨ ᱱᱚᱣᱟ G20 ᱨᱮᱱᱟᱜ ᱢᱩᱫᱽᱨᱮ ᱡᱟᱭᱜᱟ ᱮᱢ ᱠᱟᱛᱮ ᱟᱹᱰᱤ ᱢᱟᱨᱟᱝ ᱥᱚᱱᱟᱢ ᱫᱷᱚᱱᱱᱚ ᱥᱮ ᱥᱟᱹᱦᱤ ᱞᱮᱠᱟᱛᱮ ᱫᱷᱚᱱᱱᱚᱵᱟᱫ ᱥᱮ ᱥᱟᱨᱦᱟᱣ ᱮ ᱪᱟᱞ ᱟᱠᱟᱫᱮᱭᱟ᱾ ᱟᱨ ᱚᱱᱟ ᱥᱟᱶ ᱥᱟᱶᱛᱮ ᱵᱷᱟᱨᱚᱛ ᱨᱮᱦᱚᱸᱭ ᱡᱚᱭᱮᱱᱚᱜ ᱠᱟᱱᱟ ᱟᱯᱷᱨᱤᱠᱟ, ᱚᱱᱟ G20, G21 ᱨᱮᱦᱚᱸᱭ ᱡᱚᱭᱮᱱᱚᱜ ᱠᱟᱱᱟ᱾ ᱟᱹᱰᱤ ᱢᱟᱨᱟᱝ ᱥᱩᱵᱤᱫᱷᱟ ᱦᱩᱭᱩᱜ ᱠᱟᱱᱟ ᱟᱨ ᱡᱟᱦᱟᱸ ᱛᱟᱞᱟᱛᱮ ᱟᱹᱰᱤ ᱢᱟᱨᱟᱝ ᱵᱟᱡᱟᱨ ᱵᱮᱱᱟᱜ ᱠᱟᱱᱟ᱾ ᱱᱚᱛᱮ ᱵᱷᱟᱨᱚᱛ ᱨᱮᱱᱟᱜ ᱥᱳᱣᱫᱤ ᱟᱨᱚᱵ ᱥᱟᱶᱛᱮ ᱜᱟᱹᱦᱤᱨ ᱥᱚᱢᱯᱚᱨᱠᱚ ᱵᱮᱱᱟᱣ ᱞᱮᱱᱠᱷᱟᱱ ᱤᱭᱩᱨᱳᱯ ᱥᱟᱶᱛᱮ ᱵᱷᱟᱨᱚᱛ ᱨᱮᱱᱟᱜ ᱟᱹᱰᱤ ᱜᱟᱹᱦᱤᱨ ᱥᱚᱢᱯᱚᱨᱠᱚ ᱵᱮᱱᱟᱣᱟ᱾ ᱟᱨ ᱱᱚᱛᱮ ᱪᱟᱭᱱᱟᱭ ᱵᱟᱨᱦᱮ ᱩᱛᱟᱹᱨᱚᱜ ᱠᱟᱱᱟ᱾ ᱯᱟᱠᱤᱥᱛᱟᱱ ᱪᱟᱭᱱᱟ ᱥᱟᱶᱛᱮ ᱟᱹᱰᱤ ᱜᱟᱹᱦᱤᱨ ᱥᱚᱢᱯᱚᱨᱠᱚ ᱛᱟᱦᱮᱸ ᱠᱟᱱ ᱛᱟᱭᱟ ᱟᱨ ᱱᱤᱛᱚᱜ ᱩᱱᱤ ᱥᱟᱶᱜᱮ ᱟᱹᱰᱤ ᱜᱟᱹᱦᱤᱨ ᱥᱚᱢᱯᱚᱨᱠᱚ ᱢᱤᱞ ᱵᱚᱱᱫᱷᱚᱱ ᱢᱮᱱᱟᱜ ᱛᱟᱹᱠᱤᱱᱟ᱾ ᱪᱮᱫᱟᱜ ᱵᱟᱝ ᱥᱮ ᱪᱟᱭᱱᱟ ᱫᱚ ᱯᱟᱠᱤᱥᱛᱟᱱ ᱨᱮᱱᱟᱜ ᱢᱤᱫᱴᱮᱱ ᱡᱟᱦᱟᱸ CPC project ᱮ ᱵᱮᱱᱟᱣ ᱞᱮᱫᱟ ᱟᱨ ᱱᱚᱣᱟ ᱛᱟᱞᱟᱛᱮ ᱟᱹᱰᱤ ᱢᱟᱨᱟᱝ ᱰᱟᱦᱟᱨ ᱦᱚᱸᱭ ᱵᱮᱱᱟᱣ ᱞᱮᱫᱟ᱾ ᱱᱚᱣᱟ ᱛᱟᱞᱟᱛᱮ ᱟᱹᱰᱤ ᱮᱠᱥᱯᱳᱨᱴ ᱤᱢᱯᱳᱨᱴ ᱦᱚᱸ ᱦᱩᱭᱩᱜ ᱠᱟᱱ ᱛᱟᱦᱮᱸᱱᱟ᱾ ᱟᱨ ᱱᱚᱣᱟ G20 ᱠᱷᱚᱱ ᱦᱚᱸ ᱪᱟᱭᱱᱟᱭ ᱵᱟᱨᱦᱮ ᱩᱛᱟᱹᱨ ᱮᱱᱟ ᱟᱨ ᱱᱤᱛᱚᱜ ᱵᱷᱟᱨᱚᱛ ᱨᱮᱱᱟᱜ ᱡᱟᱦᱟᱸ ᱤᱭᱩᱨᱳᱯ ᱥᱟᱶᱛᱮ ᱡᱟᱦᱟᱸ ᱨᱳᱰ ᱨᱮᱱᱟᱜ ᱵᱮᱵᱚᱦᱟᱨ ᱦᱩᱭᱩᱜᱼᱟ, ᱡᱟᱦᱟᱸ ᱫᱚ ᱤᱱᱰᱤᱭᱟ ᱢᱤᱰᱤᱞ ᱤᱥᱴ ᱨᱳᱰ ᱵᱮᱵᱚᱦᱟᱨ ᱦᱩᱭᱩᱜᱼᱟ ᱟᱨ ᱱᱚᱣᱟ ᱛᱟᱞᱟᱛᱮ ᱜᱚᱴᱟ ᱫᱷᱟᱹᱨᱛᱤ ᱠᱚ ᱱᱚᱣᱟ ᱨᱳᱰ ᱛᱟᱞᱟᱛᱮ ᱠᱚ ᱤᱢᱯᱳᱨᱴ ᱮᱠᱥᱯᱳᱨᱴ ᱠᱚ ᱵᱮᱵᱚᱦᱟᱨᱟ᱾ ᱟᱨ ᱱᱚᱛᱮ ᱪᱟᱭᱱᱟ ᱥᱮ ᱯᱟᱠᱤᱥᱛᱟᱱ G20 ᱠᱷᱚᱱ ᱵᱟᱫ ᱠᱟᱛᱮ ᱥᱮ ᱱᱚᱸᱰᱮ ᱠᱷᱚᱱ ᱩᱰᱩᱠ ᱠᱟᱛᱮ ᱩᱱᱠᱤᱱ ᱢᱩᱫᱽᱨᱮ ᱟᱹᱰᱤ ᱤᱭᱩᱡᱽᱞᱮᱥ ᱦᱩᱭ ᱩᱛᱟᱹᱨᱚᱜᱼᱟ᱾ ᱵᱷᱟᱨᱚᱛ ᱥᱮ ᱤᱱᱰᱤᱭᱟ ᱢᱤᱰᱤᱞ ᱤᱥᱴ ᱟᱨ ᱤᱭᱩᱨᱳᱯ ᱨᱮᱱᱟᱜ ᱰᱟᱦᱟᱨ ᱟᱹᱰᱤ ᱢᱟᱨᱟᱝ ᱵᱮᱱᱟᱣ ᱩᱛᱟᱹᱨᱚᱜᱼᱟ᱾ ᱚᱸᱰᱮ ᱠᱷᱚᱱ ᱪᱟᱞᱟᱜ ᱦᱤᱡᱩᱜ ᱫᱟᱬᱟᱱ ᱨᱮᱱᱟᱜ ᱠᱷᱚᱵᱽᱨᱟ ᱠᱷᱚᱵᱚᱨ ᱥᱮ ᱟᱹᱰᱤ ᱞᱟᱹᱴᱩ ᱢᱟᱹᱱᱢᱤ ᱠᱚ ᱢᱩᱫᱽᱨᱮ ᱥᱮ ᱚᱸᱰᱮᱱ ᱠᱚ ᱪᱟᱞᱟᱜ ᱦᱤᱡᱩᱜ ᱨᱮᱱᱟᱜ ᱦᱚᱲ ᱠᱚ ᱢᱩᱫᱽᱨᱮ ᱟᱹᱰᱤ ᱢᱟᱨᱟᱝ ᱯᱷᱮᱢᱤᱞᱤᱭᱟᱨᱤᱴᱤ ᱢᱮᱱᱟᱜᱼᱟ᱾ ᱟᱨ ᱱᱚᱰᱮ ᱵᱷᱟᱨᱚᱛ ᱠᱷᱚᱱ ᱟᱢᱫᱟᱱᱤ ᱨᱚᱯᱛᱟᱱᱤ ᱥᱮ ᱤᱢᱯᱳᱨᱴ ᱮᱠᱥᱯᱳᱨᱴ ᱨᱮᱭᱟᱜ ᱵᱮᱵᱽᱥᱟ ᱵᱟᱹᱱᱤᱡᱽ ᱦᱚᱸ ᱟᱹᱰᱤ ᱢᱟᱨᱟᱝ ᱦᱚᱨ ᱵᱮᱱᱟᱣ ᱩᱛᱟᱹᱨᱚᱜᱼᱟ᱾ ᱱᱚᱣᱟ ᱛᱟᱞᱟᱛᱮ ᱱᱩᱠᱩ ᱠᱚ ᱢᱩᱫᱽᱨᱮ ᱤᱱᱴᱟᱨᱱᱮᱴ ᱠᱟᱱᱮᱠᱥᱚᱱ ᱨᱮᱱᱟᱜ ᱥᱴᱮᱵᱤᱞᱤᱴᱤ ᱵᱟᱹᱲᱛᱤ ᱤᱫᱤᱜᱼᱟ ᱟᱨ ᱫᱟᱨᱟᱭ ᱠᱟᱱ ᱚᱠᱛᱚ ᱨᱮ ᱟᱹᱰᱤ ᱢᱟᱨᱟᱝ ᱵᱮᱱᱤᱯᱷᱤᱥᱤᱭᱟᱞ ᱧᱟᱢᱚᱜᱼᱟ᱾ ᱱᱚᱜᱼᱚᱭ ᱧᱮᱞᱚᱜ ᱠᱟᱱ ᱱᱚᱣᱟ ᱨᱩᱴ, ᱡᱟᱦᱟᱸ ᱫᱚ ᱤᱱᱰᱤᱭᱟ, ᱢᱤᱰᱤᱞ ᱤᱥᱴ ᱟᱨ ᱤᱭᱩᱨᱳᱯ ᱨᱮᱱᱟᱜ ᱡᱟᱦᱟᱸ ᱠᱚᱨᱤᱰᱚᱨ, ᱤᱠᱳᱱᱚᱢᱤᱠ ᱠᱚᱨᱤᱰᱚᱨ, ᱱᱚᱣᱟ ᱫᱟᱨᱟᱭ ᱠᱟᱱ ᱚᱠᱛᱚ ᱨᱮ ᱟᱹᱰᱤ ᱢᱟᱨᱟᱝ ᱴᱷᱟᱶ ᱮ ᱧᱟᱢᱟ ᱥᱮ ᱱᱚᱣᱟ ᱮᱠᱥᱯᱳᱨᱴ ᱤᱢᱯᱳᱨᱴ ᱛᱟᱞᱟᱛᱮ ᱟᱹᱰᱤ ᱢᱟᱨᱟᱝ ᱴᱷᱟᱶ ᱮ ᱦᱟᱢᱮᱴᱟ᱾ ᱟᱨ ᱡᱟᱦᱟᱸ ᱫᱤᱱ ᱦᱤᱞᱳᱜ ᱱᱚᱣᱟ ᱤᱠᱳᱱᱚᱢᱤᱠ ᱠᱚᱨᱤᱰᱚᱨ ᱨᱩᱞ ᱥᱚᱢᱯᱩᱨᱱᱚ ᱩᱛᱟᱹᱨᱚᱜᱼᱟ, ᱩᱱ ᱦᱤᱞᱳᱜ ᱯᱚᱨ ᱠᱷᱚᱱ ᱡᱟᱦᱟᱸ ᱦᱩᱰᱤᱧ ᱠᱷᱚᱱ ᱦᱩᱰᱤᱧ ᱡᱟᱦᱟᱸ ᱠᱟᱨᱡᱚᱠᱚᱨᱛᱟ ᱢᱮᱱᱟᱜ ᱠᱚᱣᱟ, ᱡᱚᱛᱚ ᱦᱚᱲᱟᱜ ᱯᱷᱮᱥᱵᱩᱠ, ᱦᱳᱣᱟᱴᱥᱮᱯ ᱥᱮ ᱟᱭᱢᱟ ᱞᱮᱠᱟᱱ ᱮᱯ ᱛᱟᱞᱟᱛᱮ ᱱᱚᱣᱟ ᱨᱮᱱᱟᱜ ᱦᱩᱰᱤᱧ ᱦᱩᱰᱤᱧ ᱵᱮᱵᱽᱥᱟ ᱵᱟᱹᱱᱤᱡᱽᱡᱚ ᱛᱟᱞᱟᱛᱮ ᱮᱴᱟᱜ ᱫᱤᱥᱚᱢ ᱤᱢᱯᱳᱨᱴ ᱮᱠᱥᱯᱳᱨᱴᱚᱜᱼᱟ᱾ ᱟᱨ ᱱᱚᱣᱟ ᱠᱟᱛᱷᱟ ᱫᱚ ᱵᱟᱝ ᱠᱟᱱᱟ ᱡᱮ ᱚᱸᱰᱮᱱ ᱠᱚ ᱤᱭᱩᱨᱳᱯ ᱨᱮᱱ ᱥᱮ ᱥᱳᱣᱫᱤ ᱟᱨᱚᱵ ᱨᱮᱱ ᱦᱚᱲ ᱫᱚ ᱵᱷᱟᱨᱚᱛ ᱨᱮᱱᱟᱜ ᱫᱤᱥᱚᱢ, ᱵᱷᱟᱨᱚᱛ ᱨᱮᱱᱟᱜ ᱡᱟᱦᱟᱱᱟᱜ ᱢᱟᱞ ᱜᱮ ᱦᱟᱛᱟᱣ ᱵᱟᱝ ᱥᱟᱱᱟ ᱠᱚᱣᱟ᱾ ᱦᱟᱛᱟᱣ ᱥᱟᱱᱟ ᱠᱚᱣᱟ, ᱢᱮᱱᱠᱷᱟᱱ ᱤᱢᱯᱳᱨᱴ ᱮᱠᱥᱯᱳᱨᱴ ᱠᱚᱢ ᱢᱮᱱᱟᱜᱼᱟ ᱟᱨ ᱠᱚᱢ ᱤᱢᱯᱳᱨᱴ ᱮᱠᱥᱯᱳᱨᱴᱚᱜᱼᱟ᱾ ᱟᱨ ᱱᱚᱣᱟ ᱛᱟᱞᱟᱛᱮ ᱵᱷᱟᱨᱚᱛ ᱨᱮᱱᱟᱜ ᱢᱤᱫᱴᱮᱱ ᱟᱹᱰᱤ ᱢᱟᱨᱟᱝ ᱢᱮᱠ ᱤᱱ ᱤᱱᱰᱤᱭᱟ ᱛᱟᱞᱟᱛᱮ ᱵᱮᱱᱟᱣ ᱞᱟᱜᱟᱣ ᱟᱭᱟ᱾ ᱦᱮᱸ ᱛᱚᱵᱮ ᱜᱟᱛᱮ ᱠᱚ, ᱵᱟᱲᱟᱭ ᱠᱮᱫᱟ ᱵᱚᱱ G20 ᱨᱮᱱᱟᱜ ᱢᱤᱫ ᱵᱟᱨ ᱠᱟᱛᱷᱟ ᱵᱟᱨᱮᱛᱮ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱛᱚ ᱫᱟᱲᱮ ᱯᱮ ᱪᱮᱫᱟᱜ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱮ ᱠᱚ ᱛᱟᱞᱟᱨᱮ ᱢᱟᱲᱟᱝ ᱨᱮ ᱥᱮᱴᱮᱨ᱾ ᱢᱟ ᱛᱚᱵᱮ, ᱡᱚᱦᱟᱨ᱾